ᱜᱟᱰᱟ ᱟᱲᱮ ᱨᱮᱠᱤᱱ ᱧᱟᱢ ᱞᱮᱫᱮᱭᱟ, ᱚᱸᱰᱮ ᱟᱵᱟᱨ ᱩᱱᱠᱤᱱ ᱥᱟᱶᱛᱮ ᱛᱚᱨᱠᱚ ᱵᱤᱛᱚᱨᱠᱚ ᱠᱟᱡᱟᱠ ᱠᱤᱱ ᱡᱷᱚᱜᱽᱲᱟ ᱠᱤᱫᱤᱧᱟ᱾ ᱟᱵᱟᱨ ᱦᱟᱱᱟ ᱞᱟᱦᱟ ᱛᱮᱱᱟᱜ ᱠᱟᱛᱷᱟ ᱠᱤᱱ ᱛᱩᱞᱚᱱᱟᱧ ᱠᱟᱱᱟ, ᱵᱟᱨ ᱵᱟᱨ ᱠᱚ ᱴᱚᱨᱪᱟᱨ ᱤᱫᱤᱧ ᱠᱟᱱᱟ, ᱫᱟᱞ ᱛᱚᱞ ᱨᱮᱭᱟᱜ ᱫᱷᱚᱢᱠᱤ ᱠᱚ ᱮᱢᱟᱹᱧ ᱠᱟᱱᱟ᱾ ᱥᱟᱱᱟᱢ ᱠᱚ ᱡᱚᱦᱟᱨ, ᱤᱧ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱜᱼᱟ᱾ ᱚᱱᱮ ᱡᱮ ᱯᱩᱭᱞᱩ ᱨᱮ ᱡᱚᱛᱚ ᱠᱷᱚᱱ ᱢᱟᱲᱟᱝ ᱨᱮ ᱯᱷᱟᱥᱴ ᱨᱮ ᱢᱤᱫ ᱠᱷᱟᱴᱚ ᱥᱟᱺᱦᱤᱡ ᱵᱷᱤᱰᱤᱭᱳ ᱯᱮ ᱧᱮᱞ ᱠᱮᱫ ᱛᱟᱵᱚᱱ, ᱡᱟᱦᱟᱸ ᱫᱚ ᱵᱮᱢᱟᱱ ᱠᱚᱲᱟ ᱤᱭᱩᱴᱩᱵᱽ ᱪᱮᱱᱮᱞ ᱪᱟᱞᱟᱣᱤᱭᱟᱹ ᱵᱟᱹᱵᱩ ᱠᱚᱲᱟ ᱟᱡᱟᱜ ᱪᱮᱱᱮᱞ ᱨᱮ ᱟᱡᱟᱜ ᱚᱱᱛᱚᱨ ᱨᱮᱱᱟᱜ ᱠᱟᱛᱷᱟᱭ ᱞᱟᱹᱭ ᱟᱠᱟᱫ, ᱥᱚᱫᱚᱨ ᱟᱠᱟᱫ, ᱥᱟᱢᱟᱝ ᱟᱠᱟᱫ᱾ ᱛᱚᱵᱮ ᱫᱮᱞᱟ ᱵᱚᱱ ᱚᱱᱟ ᱠᱚ ᱤᱫᱤ ᱠᱟᱛᱮ ᱫᱮᱵᱚᱱ ᱜᱟᱞᱚᱪ ᱜᱟᱯᱟᱞ ᱢᱟᱨᱟᱜᱼᱟ᱾ ᱚᱱᱟ ᱠᱚ ᱵᱟᱵᱚᱫ ᱛᱮ ᱤᱧᱟᱹᱜ ᱠᱷᱟᱴᱚ ᱢᱟᱪᱷᱟ ᱩᱭᱦᱟᱹᱨ ᱵᱤᱪᱟᱹᱨᱤᱧ ᱥᱚᱫᱚᱨ ᱥᱟᱢᱟᱝ ᱟᱯᱮ ᱠᱟᱱ ᱛᱟᱵᱚᱱᱟ᱾ ᱛᱚᱵᱮ ᱱᱚᱜᱼᱚᱭ ᱡᱮ ᱞᱚᱠᱷᱢᱤ ᱯᱩᱡᱟ ᱚᱠᱛᱚ ᱨᱮᱱᱟᱜ ᱠᱟᱛᱷᱟ, ᱢᱤᱫᱴᱟᱝ ᱠᱩᱲᱤ ᱜᱤᱫᱽᱨᱟᱹ ᱥᱟᱞᱟᱜ ᱛᱩᱨᱩᱭ ᱜᱚᱴᱮᱡ, ᱮᱭᱟᱭ ᱜᱚᱴᱮᱡ ᱠᱚᱲᱟ ᱜᱤᱫᱽᱨᱟᱹ ᱱᱟᱦᱟᱪᱟᱨ ᱪᱮᱛᱟᱱ ᱱᱟᱦᱟᱪᱟᱨ ᱠᱚ ᱠᱟᱹᱢᱤ ᱠᱮᱫ᱾ ᱛᱚᱵᱮ ᱚᱱᱟ ᱨᱮᱱᱟᱜ ᱵᱮᱵᱟᱹᱲᱤᱡ ᱠᱷᱚᱵᱚᱨ ᱠᱚ ᱫᱤᱠᱩ ᱠᱚᱣᱟᱜ ᱪᱮᱱᱮᱞ ᱨᱮ ᱦᱮᱞᱠᱟᱣ ᱟᱹᱪᱩᱨᱮᱱᱟ᱾ ᱛᱚᱵᱮ ᱫᱤᱠᱩ ᱠᱚᱣᱟᱜ ᱪᱮᱱᱮᱞ ᱨᱮᱱᱟᱜ ᱠᱟᱛᱷᱟ ᱠᱚ ᱵᱮᱢᱟᱱ ᱠᱚᱲᱟ ᱤᱭᱩᱴᱩᱵᱽ ᱪᱮᱱᱮᱞ ᱪᱟᱞᱟᱣᱤᱭᱟᱹ ᱵᱟᱹᱵᱩ ᱠᱚᱲᱟ ᱦᱟᱹᱨ ᱦᱟᱞᱟᱝ ᱥᱟᱵ ᱨᱟᱠᱟᱵ ᱠᱟᱛᱮ ᱱᱟᱥᱮᱱᱟᱜ ᱠᱷᱟᱹᱲᱤᱡ ᱵᱟᱲᱟ ᱠᱟᱛᱮ, ᱚᱱᱟ ᱠᱷᱟᱹᱲᱤᱡ ᱨᱮ ᱵᱮᱢᱟᱱ ᱠᱚᱲᱟ ᱤᱭᱩᱴᱩᱵᱽ ᱪᱮᱱᱮᱞ ᱪᱟᱞᱟᱣᱤᱭᱟᱹ ᱵᱟᱹᱵᱩ ᱠᱚᱲᱟ ᱠᱟᱹᱴᱤᱡ ᱮ ᱡᱩᱴᱤᱡ ᱧᱚᱜᱟᱜᱼᱟ ᱠᱟᱛᱷᱟ, ᱡᱮᱢᱚᱱ ᱟᱡᱟᱜ ᱚᱱᱛᱚᱨ ᱨᱮᱱᱟᱜ ᱠᱟᱛᱷᱟ ᱠᱚ, ᱡᱮ ᱟᱵᱚᱨᱮᱱ ᱠᱚᱲᱟ ᱜᱤᱫᱽᱨᱟᱹ ᱠᱚ ᱱᱚᱝᱠᱟ ᱵᱟᱹᱲᱤᱡ ᱟᱞᱚ ᱠᱚ ᱠᱟᱹᱢᱤ ᱢᱟ, ᱡᱮᱢᱚᱱ ᱨᱟᱠᱠᱷᱚᱥ ᱟᱞᱚ ᱠᱚ ᱵᱮᱱᱟᱜ ᱢᱟ᱾ ᱟᱵᱚᱨᱮᱱ ᱠᱚᱲᱟ ᱜᱤᱫᱽᱨᱟᱹ ᱠᱚᱫᱚ, ᱟᱵᱚᱨᱮᱱ ᱠᱩᱲᱤ ᱜᱤᱫᱽᱨᱟᱹ ᱠᱚ ᱥᱮᱯᱴᱤ, ᱨᱚᱠᱠᱷᱟ ᱮᱢᱚᱜ ᱞᱟᱹᱜᱤᱫ ᱠᱟᱱᱟ᱾ ᱢᱮᱱᱠᱷᱟᱱ ᱢᱤᱫᱴᱟᱝ ᱠᱩᱲᱤ ᱜᱤᱫᱽᱨᱟᱹ ᱥᱟᱞᱟᱜ ᱨᱟᱠᱠᱷᱚᱥ ᱵᱮᱱᱟᱣ ᱠᱟᱛᱮ ᱮᱭᱟᱭ ᱜᱚᱴᱮᱡ, ᱤᱨᱟᱹᱞ ᱜᱚᱴᱮᱡ ᱪᱮ ᱪᱷᱚ ᱥᱟᱛᱴᱤ ᱠᱚᱲᱟ ᱜᱤᱫᱽᱨᱟᱹ ᱱᱟᱦᱟᱪᱟᱨ ᱠᱚ ᱠᱟᱹᱢᱤ ᱠᱟᱱ, ᱛᱚᱵᱮ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱞᱟᱡᱟᱯᱟᱲᱟ ᱨᱮᱱᱟᱜ ᱠᱟᱛᱷᱟ ᱠᱟᱱᱟ᱾ ᱛᱚᱵᱮ ᱞᱟᱡᱟᱯᱟᱲᱟ, ᱚᱯᱚᱢᱟᱱ, ᱫᱩᱠ ᱥᱟᱛᱞᱟᱜ ᱛᱮ ᱵᱮᱢᱟᱱ ᱠᱚᱲᱟ ᱤᱭᱩᱴᱩᱵᱽ ᱪᱮᱱᱮᱞ ᱪᱟᱞᱟᱣᱤᱭᱟᱹ ᱵᱟᱹᱵᱩ ᱠᱚᱲᱟ ᱫᱚ ᱵᱟᱨ ᱠᱟᱛᱷᱟᱭ ᱥᱚᱫᱚᱨ ᱥᱟᱢᱟᱝ ᱞᱮᱜᱼᱟ᱾ ᱛᱚᱵᱮ ᱚᱱᱟ ᱠᱟᱛᱷᱟ ᱠᱚᱫᱚ ᱥᱚᱢᱟᱡᱽ ᱞᱟᱹᱜᱤᱫ, ᱥᱟᱶᱛᱟ ᱞᱟᱹᱜᱤᱫ, ᱟᱵᱚ ᱦᱚᱲ ᱦᱚᱯᱚᱱ ᱞᱟᱹᱜᱤᱫ ᱟᱹᱰᱤ ᱥᱟᱨᱦᱟᱣ ᱟᱱᱟᱜ ᱠᱟᱛᱷᱟ ᱠᱟᱱᱟ, ᱡᱟᱦᱟᱸ ᱫᱚ ᱚᱠᱛᱚ ᱚᱰᱚᱠ ᱠᱟᱛᱮ, ᱥᱚᱢᱚᱭ ᱮᱢ ᱵᱟᱲᱟ ᱠᱟᱛᱮ, ᱠᱷᱟᱴᱚ ᱥᱟᱺᱦᱤᱡ ᱛᱮ ᱨᱮᱦᱚᱸ ᱩᱱᱟᱹᱜ ᱢᱟᱨᱟᱝ ᱫᱟᱢᱟᱱ ᱠᱟᱛᱷᱟᱭ ᱞᱟᱹᱭ ᱟᱠᱟᱫ ᱫᱚ ᱥᱟᱨᱦᱟᱣ ᱛᱮᱦᱚᱸ ᱠᱚᱢᱚᱜᱼᱟ᱾ ᱛᱚᱵᱮ ᱱᱤᱛ ᱱᱚᱣᱟ ᱥᱚᱢᱚᱭ ᱨᱮ ᱟᱵᱚᱨᱮᱱ ᱡᱟᱦᱟᱸ ᱛᱤᱱᱟᱹᱜ ᱜᱮ ᱯᱩᱨᱩᱫᱷᱩᱞ ᱢᱮᱱᱟᱜ ᱟᱠᱟᱫ ᱠᱚᱣᱟ, ᱟᱹᱛᱩ ᱟᱹᱛᱩ ᱨᱮ ᱜᱚᱢᱠᱮ ᱠᱚ ᱢᱮᱱᱟᱜ ᱟᱠᱟᱫ ᱠᱚᱣᱟ, ᱟᱵᱚ ᱟᱹᱛᱩ ᱨᱮᱱ ᱠᱚᱲᱟ ᱜᱤᱫᱽᱨᱟᱹ ᱠᱚ ᱪᱮᱸᱜᱷᱟ ᱪᱮᱛᱱᱟ ᱞᱮᱠᱟᱱ, ᱱᱟᱯᱟᱭ ᱰᱟᱦᱟᱨ ᱛᱮ ᱥᱮᱱᱚᱜ ᱞᱮᱠᱟᱱ ᱠᱟᱛᱷᱟ ᱫᱚ ᱚᱠᱚᱭ ᱦᱚᱸ ᱵᱟᱠᱚ ᱞᱟᱹᱭᱟ᱾ ᱟᱨ ᱞᱟᱹᱞᱟᱹᱭ ᱞᱟᱹᱜᱤᱫ ᱚᱠᱛᱚ ᱥᱚᱢᱚᱭ ᱦᱚᱸ ᱵᱟᱝ ᱠᱩᱲᱟᱹᱜ ᱛᱟᱵᱚᱱᱟ᱾ ᱛᱚᱵᱮ ᱛᱮᱦᱮᱧ ᱵᱮᱢᱟᱱ ᱠᱚᱲᱟ ᱡᱟᱦᱟᱸ ᱫᱚ ᱚᱠᱛᱚ ᱚᱰᱚᱠ ᱠᱟᱛᱮ, ᱥᱚᱢᱚᱭ ᱮᱢ ᱵᱟᱲᱟ ᱠᱟᱛᱮ, ᱠᱷᱟᱴᱚ ᱥᱟᱺᱦᱤᱡ ᱛᱮ ᱨᱮᱦᱚᱸ ᱵᱷᱤᱰᱤᱭᱳ ᱵᱮᱱᱟᱣ ᱠᱟᱛᱮ ᱟᱡᱟᱜ ᱚᱱᱛᱚᱨ ᱨᱮᱱᱟᱜ ᱠᱟᱛᱷᱟᱭ ᱞᱟᱹᱭ ᱟᱠᱟᱫ, ᱡᱟᱦᱟᱸ ᱫᱚ ᱚᱯᱚᱢᱟᱱ ᱥᱟᱞᱟᱜ ᱛᱮ, ᱫᱩᱠ ᱥᱟᱛᱞᱟᱜ ᱛᱮ ᱦᱤᱡᱩᱜ ᱠᱟᱱ ᱵᱤᱫᱟᱹᱞ ᱨᱮ ᱟᱵᱚᱨᱮᱱ ᱠᱚᱲᱟ ᱜᱤᱫᱽᱨᱟᱹ ᱠᱚ ᱵᱟᱹᱲᱤᱡ ᱟᱞᱚ ᱠᱚ ᱠᱟᱹᱢᱤ ᱢᱟ᱾ ᱛᱚᱵᱮ ᱱᱚᱣᱟ ᱵᱟᱹᱲᱤᱡ ᱟᱠᱚ ᱟᱛᱳ ᱨᱮᱱ ᱦᱚᱲ ᱵᱟᱝ ᱠᱚ ᱵᱩᱡᱷᱟᱹᱣ ᱫᱟᱲᱮᱭᱟᱜᱼᱟ ᱛᱤᱱᱟᱹᱜ ᱜᱟᱱ ᱪᱚ᱾ ᱚᱱᱟ ᱢᱮᱱᱛᱮ ᱵᱮᱢᱟᱱ ᱠᱚᱲᱟ, ᱤᱭᱩᱴᱩᱵᱽ ᱪᱮᱱᱮᱞ ᱪᱟᱞᱟᱣᱤᱡ ᱵᱟᱹᱵᱩ ᱠᱚᱲᱟ ᱮᱴᱠᱮᱴᱚᱬᱮ ᱥᱟᱢᱟᱝ ᱛᱮ ᱯᱟᱲᱟᱣᱟᱭ ᱠᱟᱱᱟ᱾ ᱰᱟᱸᱰᱮ ᱜᱷᱟᱴᱮ ᱠᱚ ᱮᱥᱮᱫ ᱮ ᱠᱟᱱᱟ ᱟᱨ ᱯᱷᱳᱱ ᱠᱚᱠᱚ ᱨᱮᱡᱮᱫ ᱠᱤᱱᱟ᱾ ᱛᱚᱵᱮ ᱱᱚᱣᱟ ᱫᱚ ᱛᱤᱱᱟᱹᱜ ᱴᱷᱤᱠᱚᱜᱼᱟ, ᱛᱤᱱᱟᱹᱜ ᱵᱟᱹᱲᱤᱡᱼᱟ, ᱟᱯᱮ ᱜᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱚᱵᱮ ᱚᱱᱮ ᱡᱮ ᱩᱭᱦᱟᱹᱨ ᱢᱮᱱᱟᱜ ᱟᱠᱟᱫ ᱜᱮᱭᱟ ᱯᱟᱞᱮ, ᱠᱩᱭᱴᱩ ᱵᱟᱞᱟ ᱜᱩᱱᱰᱟ, ᱡᱟᱦᱟᱸ ᱫᱚ ᱵᱤᱱ ᱵᱚᱥᱛᱚᱨ ᱵᱟᱞᱟ ᱜᱩᱱᱰᱟ, ᱩᱱᱠᱩ ᱡᱟᱦᱟᱸ ᱫᱚ ᱦᱚ ᱥᱟᱱᱛᱟᱞᱤ ᱱᱤᱭᱩᱡᱽ ᱪᱮᱱᱮᱞ ᱪᱟᱞᱟᱣᱤᱡ ᱨᱚᱢᱮᱥ ᱥᱚᱨᱮᱱ ᱜᱚᱢᱠᱮ ᱛᱟᱹᱠᱤᱱ ᱠᱚ ᱫᱷᱚᱢᱠᱟᱣ ᱞᱮᱫ ᱠᱤᱱ᱾ ᱪᱮᱫᱟᱜ ᱠᱚ ᱫᱷᱚᱢᱠᱟᱣ ᱞᱮᱫ ᱠᱤᱱᱟ? ᱪᱮᱫᱟᱜ ᱟᱞᱮ ᱟᱹᱛᱩ ᱨᱮᱱᱟᱜ ᱯᱷᱳᱴᱳ ᱯᱷᱩᱴᱮᱡᱽ ᱵᱷᱤᱰᱤᱭᱳ ᱟᱢ ᱦᱟᱹᱨᱩᱞᱟᱞ ᱥᱟᱵ ᱨᱟᱠᱟᱵ ᱠᱟᱛᱮ ᱨᱤᱯᱞᱟᱭ ᱞᱮᱠᱟ ᱵᱷᱤᱰᱤᱭᱳᱢ ᱵᱮᱱᱟᱣ ᱠᱮᱜᱼᱟ? ᱚᱠᱚᱭ ᱮᱢ ᱟᱠᱟᱫ ᱢᱮᱭᱟ ᱠᱷᱚᱵᱚᱨ? ᱚᱠᱚᱭ ᱵᱷᱮᱡᱟ ᱟᱠᱟᱫ ᱢᱮᱭᱟ ᱱᱚᱣᱟ ᱨᱤᱯᱳᱨᱴ? ᱞᱟᱹᱭ ᱟᱞᱮ ᱢᱮ, ᱞᱟᱹᱭ ᱟᱞᱮ ᱢᱮ ᱞᱚᱜᱚᱱ, ᱟᱨ ᱵᱟᱠᱷᱟᱱ ᱟᱢ ᱴᱷᱮᱱ ᱞᱮ ᱥᱮᱱᱚᱜ ᱠᱟᱱᱟ᱾ ᱛᱚᱵᱮ ᱚᱱᱮ ᱡᱮ ᱠᱩᱭᱴᱩ ᱵᱟᱞᱟ ᱜᱩᱱᱰᱟ ᱫᱷᱚᱢᱠᱟᱣ ᱞᱟᱹᱜᱤᱫ ᱠᱚ ᱫᱩᱲᱦᱟᱹᱣ ᱞᱮᱱ, ᱫᱷᱚᱢᱠᱟᱣ ᱞᱟᱹᱜᱤᱫ ᱠᱚ ᱪᱷᱩᱴᱟᱹᱣ ᱞᱮᱱ, ᱨᱚᱢᱮᱥ ᱥᱚᱨᱮᱱ ᱜᱚᱢᱠᱮ ᱛᱟᱹᱠᱤᱱ ᱴᱷᱮᱱ ᱥᱮᱱᱚᱜ ᱞᱟᱹᱜᱤᱫ ᱦᱚᱸᱠᱚ ᱥᱟᱯᱲᱟᱣ ᱞᱮᱱ, ᱟᱨ ᱠᱷᱚᱡᱽ ᱛᱚᱞᱟᱥ ᱠᱚ ᱦᱟᱛᱟᱣᱮᱫ ᱡᱮ ᱚᱠᱚᱭ ᱚᱱᱟ ᱵᱷᱤᱰᱤᱭᱳ ᱫᱚᱭ ᱮᱢ ᱟᱠᱟᱫ ᱢᱮᱭᱟ, ᱚᱠᱚᱭ ᱚᱱᱟ ᱵᱷᱤᱰᱤᱭᱳ ᱫᱚᱭ ᱥᱮᱭᱟᱨ ᱥᱮᱱᱰ ᱟᱠᱟᱫ ᱢᱮᱭᱟ, ᱚᱠᱚᱭ ᱟᱞᱮ ᱟᱹᱛᱩ ᱨᱮᱱᱟᱜ ᱠᱷᱚᱵᱚᱨ ᱟᱢ ᱫᱚᱭ ᱮᱢ ᱟᱠᱟᱫ ᱢᱮᱭᱟ᱾ ᱚᱱᱟ ᱢᱮᱱᱛᱮ ᱩᱱᱠᱩ ᱠᱩᱭᱴᱩ ᱵᱟᱞᱟ ᱜᱩᱱᱰᱟ ᱫᱚ ᱫᱤᱱ ᱵᱮᱲᱟ ᱴᱚᱨᱪ ᱟᱛᱮ ᱯᱟᱱᱛᱮ ᱨᱮᱠᱚ ᱪᱷᱩᱴᱟᱹᱣ ᱟᱠᱟᱱᱟ ᱡᱮ ᱚᱠᱚᱭ ᱵᱷᱟᱝ ᱠᱟᱱᱟ ᱟᱞᱮ ᱟᱹᱛᱩ ᱨᱮᱱᱟᱜ ᱠᱷᱚᱵᱚᱨᱮ ᱥᱮᱭᱟᱨᱮᱜᱼᱟ ᱪᱮ ᱥᱮᱱᱰᱮᱜᱼᱟᱭ, ᱦᱚᱲ ᱠᱚᱭ ᱮᱢᱟ ᱠᱚ ᱠᱟᱱᱟ᱾ ᱫᱤᱱ ᱵᱮᱲᱟ, ᱚᱱᱟ ᱦᱚᱸ ᱫᱤᱱ ᱵᱮᱲᱟ ᱴᱚᱨᱪ ᱞᱟᱜᱟᱣ ᱠᱟᱛᱮ, ᱫᱤᱱ ᱵᱮᱲᱟ ᱰᱤᱵᱨᱤ ᱦᱟᱨᱠᱤᱱ ᱴᱮᱣᱮᱧ ᱟᱛᱮ ᱯᱟᱱᱛᱮ ᱞᱟᱹᱜᱤᱫ ᱠᱚ ᱪᱷᱩᱴᱟᱹᱣ ᱟᱠᱟᱱᱟ᱾ ᱛᱚᱵᱮ ᱱᱚᱣᱟ ᱫᱤᱱ ᱵᱮᱲᱟ ᱴᱚᱨᱪ ᱪᱮ ᱰᱤᱵᱨᱤ ᱦᱟᱨᱠᱤᱱ ᱞᱟᱜᱟᱣ ᱵᱚᱫᱚᱞ ᱛᱮ ᱪᱮ ᱯᱟᱱᱛᱮ ᱵᱚᱫᱚᱞ ᱛᱮ ᱤᱧ ᱫᱚ ᱱᱚᱣᱟᱧ ᱢᱮᱱ ᱛᱟᱵᱚᱱᱟ, ᱱᱚᱣᱟ ᱡᱮ ᱟᱵᱚ ᱵᱚ ᱠᱟᱹᱢᱤ ᱠᱟᱱ, ᱟᱵᱚ ᱵᱚ ᱪᱷᱩᱴᱟᱹᱣ ᱟᱠᱟᱱ, ᱱᱚᱣᱟ ᱨᱮ ᱟᱵᱚ ᱥᱟᱶᱛᱟ ᱞᱟᱹᱜᱤᱫ, ᱥᱚᱢᱟᱡᱽ ᱞᱟᱹᱜᱤᱫ ᱛᱤᱱᱟᱹᱜ ᱵᱟᱹᱲᱤᱡ ᱠᱟᱱᱟ, ᱛᱤᱱᱟᱹᱜ ᱠᱷᱟᱨᱟᱯ ᱠᱟᱱᱟ, ᱱᱚᱣᱟ ᱵᱚᱱ ᱯᱟᱱᱛᱮ ᱢᱟ᱾ ᱟᱵᱚᱣᱟᱜ ᱚᱱᱛᱚᱨ ᱨᱮ, ᱟᱵᱚ ᱛᱟᱞᱟᱨᱮ, ᱟᱵᱚ ᱟᱹᱛᱩ ᱨᱮ, ᱡᱮ ᱡᱟᱦᱟᱸ ᱫᱚ ᱦᱟᱱᱟ ᱯᱩᱡᱟ ᱨᱮ ᱱᱟᱣᱟ ᱯᱩᱡᱟ ᱨᱮᱵᱚ ᱡᱷᱟᱹᱞᱤ ᱛᱷᱟᱹᱞᱤ ᱟᱠᱟᱱ ᱫᱚ ᱟᱨ ᱵᱚ ᱪᱷᱩᱴᱟᱹᱣ ᱟᱠᱟᱱ ᱫᱚ, ᱛᱚᱵᱮ ᱱᱚᱣᱟ ᱥᱟᱶᱛᱟ ᱞᱟᱹᱜᱤᱫ, ᱥᱚᱢᱟᱡᱽ ᱞᱟᱹᱜᱤᱫ ᱛᱤᱱᱟᱹᱜ ᱵᱟᱹᱲᱤᱡ ᱮ ᱠᱟᱹᱢᱤ ᱠᱟᱱᱟ, ᱛᱤᱱᱟᱹᱜ ᱵᱟᱹᱲᱤᱡ ᱵᱚᱱ ᱠᱟᱹᱢᱤ ᱠᱟᱱᱟ, ᱟᱵᱚ ᱚᱠᱟ ᱥᱮᱫ ᱵᱚ ᱩᱠᱩ ᱟᱠᱟᱱᱟ, ᱚᱠᱟ ᱥᱮᱫ ᱵᱚ ᱥᱩᱸᱫᱩᱡ ᱟᱠᱟᱱᱟ, ᱚᱠᱟ ᱥᱮᱫ ᱵᱚ ᱨᱮᱞᱟᱣ ᱥᱮᱱᱚᱜ ᱠᱟᱱᱟ, ᱱᱚᱣᱟ ᱵᱚᱱ ᱯᱟᱱᱛᱮ ᱢᱟ᱾ ᱱᱚᱣᱟ ᱯᱟᱱᱛᱮ ᱵᱮᱜᱚᱨ ᱟᱵᱚ ᱪᱮᱫ ᱦᱚᱸ ᱵᱟᱵᱚ ᱧᱟᱢ ᱫᱟᱲᱮᱭᱟᱜᱼᱟ᱾ ᱯᱟᱱᱛᱮ ᱠᱟᱛᱮ, ᱟᱵᱚ ᱠᱷᱚᱡᱽ ᱠᱷᱚᱵᱚᱨ ᱦᱟᱛᱟᱣ ᱠᱟᱛᱮ ᱪᱮᱫ ᱵᱚ ᱪᱤᱠᱟᱹᱭᱟ? ᱴᱷᱤᱠ ᱜᱮᱭᱟ, ᱡᱟᱦᱟᱸᱭ ᱟᱵᱚᱣᱟᱜ ᱠᱷᱚᱵᱚᱨᱮ ᱥᱮᱭᱟᱨ ᱟᱠᱟᱫᱼᱟ, ᱯᱟᱥᱱᱟᱣ ᱟᱠᱟᱫᱼᱟ, ᱟᱨ ᱵᱟᱝ ᱮ ᱵᱷᱮᱡᱟ ᱟᱠᱟᱫ ᱠᱚᱣᱟ, ᱡᱟᱦᱟᱸ ᱫᱚ ᱪᱮᱱᱮᱞ ᱦᱚᱛᱮ ᱛᱮ ᱡᱟᱦᱟᱸ ᱫᱤᱥᱚᱢ ᱨᱮ ᱚᱯᱚᱢᱟᱱ ᱞᱮᱠᱟ ᱵᱚ ᱵᱩᱡᱷᱟᱹᱣᱮᱫᱼᱟ, ᱛᱚᱵᱮ ᱚᱯᱚᱢᱟᱱ ᱫᱚ ᱟᱵᱚ ᱵᱚ ᱠᱟᱹᱢᱤ ᱠᱟᱱ ᱫᱚ, ᱱᱚᱣᱟ ᱨᱮ ᱥᱟᱶᱛᱟ ᱞᱟᱹᱜᱤᱫ, ᱥᱚᱢᱟᱡᱽ ᱞᱟᱹᱜᱤᱫ ᱛᱤᱱᱟᱹᱜ ᱚᱯᱚᱢᱟᱱ ᱠᱟᱱᱟ ᱪᱮ ᱵᱟᱝ ᱠᱟᱱᱟ, ᱱᱚᱣᱟ ᱦᱚᱸ ᱟᱵᱚ ᱵᱚ ᱚᱱᱩᱵᱷᱚᱵᱤ ᱫᱟᱲᱮᱭᱟᱜ ᱢᱟ᱾ ᱛᱚᱵᱮ ᱚᱱᱟ ᱞᱮᱠᱟᱜᱮ ᱱᱩᱭ ᱡᱟᱦᱟᱸᱭ ᱵᱮᱢᱟᱱ ᱠᱚᱲᱟ, ᱤᱭᱩᱴᱩᱵᱽ ᱪᱮᱱᱮᱞ ᱪᱟᱞᱟᱣᱤᱡ ᱵᱟᱹᱵᱩ ᱠᱚᱲᱟ, ᱡᱟᱦᱟᱸ ᱫᱚ ᱮᱴᱠᱮᱴᱚᱬᱮ ᱥᱟᱢᱟᱝ ᱛᱮ ᱯᱟᱲᱟᱣᱟᱭ ᱠᱟᱱᱟ, ᱥᱟᱢᱟᱝ ᱛᱮ ᱱᱚᱣᱟ ᱞᱟᱹᱜᱤᱫ ᱯᱟᱲᱟᱣᱟᱭ ᱠᱟᱱᱟ, ᱪᱮᱫᱟᱜ, ᱪᱮᱫ ᱠᱷᱟᱹᱛᱤᱨ ᱟᱠᱚ ᱟᱹᱛᱩ ᱨᱮᱱᱟᱜ ᱵᱷᱤᱰᱤᱭᱳ ᱠᱚ ᱟᱡ ᱦᱚᱸᱭ ᱵᱷᱟᱭᱨᱟᱞ ᱥᱟᱞᱟᱜ ᱛᱟᱨᱟ ᱟᱠᱟᱫ, ᱡᱟᱦᱟᱸ ᱫᱚ ᱵᱟᱨ ᱠᱟᱛᱷᱟ ᱢᱮᱥᱟ ᱠᱟᱛᱮ᱾ ᱛᱚᱵᱮ ᱚᱯᱚᱢᱟᱱ ᱱᱚᱣᱟ ᱵᱚᱱ ᱵᱩᱡᱷᱟᱹᱣ ᱢᱟ, ᱟᱵᱚᱨᱮᱱ ᱠᱚᱲᱟ ᱜᱤᱫᱽᱨᱟᱹ, ᱟᱵᱚᱨᱮᱱ ᱠᱩᱲᱤ ᱜᱤᱫᱽᱨᱟᱹ ᱡᱟᱦᱟᱸ ᱫᱚ ᱱᱟᱦᱟᱪᱟᱨ ᱵᱮᱵᱟᱹᱲᱤᱡ ᱠᱟᱛᱮ ᱠᱚ ᱟᱲᱟᱜ ᱜᱤᱰᱤ ᱠᱟᱠᱚ ᱠᱟᱱ, ᱡᱟᱦᱟᱱᱟᱜ ᱛᱟᱱᱟᱜ ᱞᱮᱠᱟ ᱠᱚ ᱢᱚᱱᱮᱭᱮᱫ ᱠᱚ, ᱢᱤᱫᱴᱟᱝ ᱯᱷᱩᱴᱵᱚᱞ ᱞᱮᱠᱟ ᱠᱚ ᱢᱚᱱᱮᱭᱮᱫ ᱠᱚ, ᱟᱨ ᱵᱟᱝᱠᱷᱟᱱ ᱡᱟᱦᱟᱱᱟᱜ ᱞᱮᱠᱟ ᱠᱚ ᱢᱚᱱᱮᱭᱮᱫ ᱠᱚ, ᱛᱚᱵᱮ ᱱᱚᱣᱟ ᱫᱚ ᱩᱪᱤᱛ ᱵᱟᱝ ᱠᱟᱱᱟ ᱛᱚ᱾ ᱛᱮᱦᱮᱧ ᱟᱵᱚ ᱡᱟᱦᱟᱸ ᱛᱤᱱᱟᱹᱜ ᱠᱚᱲᱟ ᱠᱚ ᱰᱟᱸᱰᱮ ᱠᱟᱴᱮ ᱮᱥᱮᱫ ᱵᱟᱲᱟ ᱠᱟᱛᱮ ᱵᱮᱢᱟᱱ ᱠᱚᱲᱟ ᱵᱚ ᱫᱷᱚᱢᱠᱟᱣᱮ ᱠᱟᱱᱟ, ᱟᱯᱮ ᱞᱟᱹᱜᱤᱫ ᱵᱟᱨ ᱠᱟᱛᱷᱟᱧ ᱨᱚᱲ ᱧᱚᱜ ᱠᱟᱜ ᱠᱟᱱ ᱛᱟᱵᱚᱱᱟ᱾ ᱡᱩᱫᱤ ᱟᱯᱮᱭᱟᱜ ᱞᱩᱛᱩᱨ ᱛᱮ ᱤᱧᱟᱹᱜ ᱟᱲᱟᱝ ᱥᱮᱴᱮᱨᱚᱜ ᱠᱟᱱᱟ, ᱛᱚᱵᱮ ᱱᱟᱥᱮᱱᱟᱜ ᱟᱯᱮ ᱦᱚᱸ ᱩᱭᱦᱟᱹᱨ ᱛᱟᱵᱚᱱ ᱯᱮ᱾ ᱛᱮᱦᱮᱧ ᱟᱯᱮ ᱯᱮ ᱨᱟᱹᱜᱤᱜ ᱠᱟᱱᱟ, ᱪᱮᱫᱟᱜ, ᱪᱮᱫ ᱠᱷᱟᱹᱛᱤᱨ? ᱮᱴᱟᱜ ᱦᱚᱲᱤᱡ ᱦᱚᱯᱚᱱ ᱮᱨᱟᱭ ᱱᱟᱦᱟᱪᱟᱨ ᱦᱚᱪᱚ ᱟᱠᱟᱱᱟ, ᱟᱵᱚᱨᱮᱱ ᱠᱚᱲᱟ ᱜᱤᱫᱽᱨᱟᱹ ᱱᱟᱦᱟᱪᱟᱨ ᱞᱟᱹᱜᱤᱫ ᱠᱚ ᱫᱩᱲᱦᱟᱹᱣ ᱟᱠᱟᱱᱟ᱾ ᱛᱚᱵᱮ ᱚᱱᱟ ᱢᱮᱱᱛᱮ ᱱᱩᱭ ᱵᱚ ᱫᱷᱚᱢᱠᱟᱣᱮ ᱠᱟᱱᱟ, ᱪᱮᱫᱟᱜ ᱱᱚᱣᱟ ᱠᱟᱛᱷᱟᱢ ᱵᱷᱟᱭᱨᱟᱞᱟ? ᱫᱤᱥᱚᱢ ᱦᱚᱲ ᱠᱚ ᱟᱸᱡᱚᱢ ᱞᱮᱠᱷᱟᱱ ᱱᱚᱣᱟ ᱠᱚ ᱨᱚᱲᱟ, ᱡᱟᱥᱴᱤᱥ ᱞᱟᱹᱜᱤᱫ ᱢᱟᱝ ᱠᱚ ᱫᱚᱦᱚᱭᱟ᱾ ᱛᱚᱵᱮ ᱮ ᱵᱚᱭᱦᱟ, ᱮ ᱜᱚᱢᱠᱮ ᱠᱚ, ᱛᱮᱦᱮᱧ ᱢᱟ ᱮᱴᱟᱜ ᱦᱚᱲᱤᱡ ᱦᱚᱯᱚᱱ ᱮᱨᱟ ᱢᱮᱱᱛᱮ ᱫᱩᱠ ᱵᱟᱵᱚ ᱵᱩᱡᱷᱟᱹᱣᱮᱫᱼᱟ, ᱮᱴᱟᱜ ᱦᱚᱲᱤᱡ ᱢᱤᱥᱨᱟ ᱢᱮᱱᱛᱮ ᱟᱵᱚ ᱡᱟᱦᱟᱱᱟᱜ ᱵᱤᱯᱚᱫ ᱵᱟᱵᱚ ᱵᱩᱡᱷᱟᱹᱣᱮᱫᱼᱟ᱾ ᱡᱟᱦᱟᱸ ᱛᱤᱥ ᱡᱩᱫᱤ ᱱᱚᱣᱟ ᱵᱤᱯᱚᱫ, ᱱᱚᱣᱟ ᱫᱩᱠ ᱩᱪᱟᱹᱲᱚᱜ ᱛᱟᱵᱚᱱᱟ, ᱟᱹᱪᱩᱨᱚᱜ ᱛᱟᱵᱚᱱᱟ, ᱦᱤᱡᱩᱜ ᱠᱟᱱ ᱫᱤᱱ ᱨᱮ ᱡᱩᱫᱤ ᱟᱵᱚᱨᱮᱱ ᱦᱚᱯᱚᱱ ᱮᱨᱟ ᱢᱤᱥᱨᱟ ᱥᱟᱞᱟᱜ ᱱᱚᱝᱠᱟ ᱜᱮ ᱱᱟᱦᱟᱪᱟᱨ ᱦᱩᱭᱩᱜᱼᱟ, ᱮᱱᱠᱷᱟᱱ ᱡᱟᱦᱟᱸ ᱡᱩᱫᱤ ᱨᱤᱯᱳᱨᱴᱟᱨ ᱠᱚ, ᱡᱟᱦᱟᱸ ᱡᱩᱫᱤ ᱤᱭᱩᱴᱩᱵᱟᱨ ᱠᱚ ᱠᱟᱛᱷᱟ ᱠᱚ ᱦᱟᱹᱨᱟᱹᱞᱟᱝ ᱥᱟᱵ ᱨᱟᱠᱟᱵ ᱠᱟᱜᱼᱟ, ᱩᱱᱠᱩ ᱵᱚ ᱫᱷᱚᱢᱠᱟᱣ ᱠᱚᱛᱮ? ᱵᱟᱵᱚ ᱫᱷᱚᱢᱠᱟᱣ ᱠᱚᱣᱟ᱾ ᱪᱮᱫᱟᱜ ᱥᱮ ᱩᱱ ᱡᱚᱦᱚᱜ ᱫᱚᱵᱚ ᱢᱮᱱᱟ, ᱡᱟᱦᱟᱸᱭ ᱨᱟᱠᱠᱷᱚᱥ ᱠᱟᱱᱟᱭ, ᱡᱟᱦᱟᱸᱭ ᱯᱟᱹᱯᱤ ᱠᱟᱱᱟᱭ, ᱩᱱᱤ ᱫᱚ ᱥᱟᱡᱟ ᱧᱟᱢ ᱫᱚᱨᱠᱟᱨ᱾ ᱯᱟᱹᱥᱤᱜ ᱢᱟᱭ, ᱯᱟᱹᱥᱤ ᱠᱷᱩᱱᱴᱤ ᱨᱮ ᱟᱠᱟᱜ ᱢᱟᱭ, ᱡᱮᱢᱚᱱ ᱡᱤᱦᱚᱞ ᱨᱮᱜᱮ ᱥᱮᱭᱟᱜ ᱢᱟᱭ, ᱱᱚᱣᱟ ᱢᱟᱝ ᱵᱚ ᱫᱚᱦᱚᱭᱟ᱾ ᱛᱚᱵᱮ ᱩᱱ ᱡᱚᱦᱚᱜ ᱫᱩᱠ ᱵᱟᱵᱚ ᱵᱩᱡᱷᱟᱹᱣ ᱛᱮ? ᱵᱩᱡᱷᱟᱹᱣ ᱟᱵᱚ᱾ ᱟᱹᱰᱤ ᱛᱮᱫ ᱫᱩᱠ ᱵᱚ ᱵᱩᱡᱷᱟᱹᱣᱟ, ᱟᱹᱰᱤ ᱛᱮᱫ ᱮᱫᱨᱮ ᱨᱟᱹᱜᱤ ᱦᱚᱸᱵᱚ ᱵᱩᱡᱷᱟᱹᱣᱟ᱾ ᱡᱟᱦᱟᱸᱭ ᱯᱟᱹᱯᱤ ᱠᱟᱱᱟᱭ, ᱦᱚᱯᱚᱱ ᱮᱨᱟ ᱢᱤᱥᱨᱟ ᱛᱟᱵᱚᱱᱮ ᱱᱟᱦᱟᱪᱟᱨ ᱠᱟᱭᱟ, ᱩᱱᱤ ᱡᱩᱫᱤ ᱥᱟᱢᱟᱝ ᱨᱮᱢ ᱧᱟᱢᱮᱭᱟ, ᱟᱹᱰᱤ ᱞᱮᱠᱟ ᱪᱮᱫ ᱪᱚᱵᱚ ᱪᱤᱠᱟ ᱜᱚᱫᱮᱭᱟ, ᱪᱷᱩᱲᱤ ᱪᱷᱩᱱᱴᱤ ᱜᱚᱫᱮᱭᱟ ᱵᱚ᱾ ᱢᱮᱱᱠᱷᱟᱱ ᱟᱵᱚ ᱩᱱ ᱡᱚᱦᱚᱜ ᱡᱟᱦᱟᱸ ᱞᱮᱠᱟ ᱵᱚ ᱵᱩᱡᱷᱟᱹᱣᱟ, ᱴᱷᱤᱠ ᱚᱱᱮ ᱚᱱᱠᱟ, ᱴᱷᱤᱠ ᱥᱮᱢ ᱵᱟᱨᱟᱵᱟᱨᱤ ᱚᱱᱮ ᱚᱱᱠᱟ ᱩᱱᱠᱩ ᱦᱚᱸ ᱫᱩᱠ ᱠᱚ ᱵᱩᱡᱷᱟᱹᱣᱮᱫᱼᱟ, ᱡᱟᱦᱟᱸ ᱚᱲᱟᱜ ᱨᱤᱱᱤᱡ ᱠᱩᱲᱤ ᱜᱤᱫᱽᱨᱟᱹ ᱠᱟᱱᱟᱭ, ᱡᱟᱦᱟᱸ ᱫᱚᱠᱚ ᱱᱟᱦᱟᱪᱟᱨ ᱟᱠᱟᱫᱮ ᱛᱟᱦᱮᱸᱫ᱾ ᱛᱚᱵᱮ ᱢᱟ ᱩᱭᱦᱟᱹᱨ ᱛᱟᱵᱚᱱ ᱯᱮ, ᱵᱤᱪᱟᱹᱨ ᱛᱟᱵᱚᱱ ᱯᱮ᱾ ᱟᱯᱮ ᱦᱚᱸ ᱵᱩᱡᱷᱟᱹᱣᱟᱱ ᱦᱚᱲ ᱠᱟᱱ ᱜᱮᱭᱟ ᱯᱮ᱾ ᱵᱩᱡᱷᱟᱹᱣ ᱨᱮᱜᱮ ᱵᱟᱹᱲᱛᱤ ᱩᱭᱦᱟᱹᱨ ᱜᱚᱫᱚᱜ ᱛᱮ ᱵᱟᱹᱲᱤᱡ ᱦᱚᱸᱵᱚ ᱠᱟᱹᱢᱤ ᱜᱚᱫᱟ᱾ ᱛᱚᱵᱮ ᱡᱟᱦᱟᱸ ᱯᱮ ᱠᱟᱹᱢᱤ ᱠᱮᱫ ᱛᱟᱵᱚᱱᱟ, ᱦᱩᱭᱱᱟ, ᱤᱱᱟᱹᱜ ᱨᱮᱜᱮ ᱛᱷᱩᱠᱩᱢ ᱠᱟᱜ ᱛᱟᱵᱚᱱ ᱯᱮ᱾ ᱟᱨ ᱱᱚᱝᱠᱟ ᱵᱮᱢᱟᱱ ᱠᱚᱲᱟ, ᱤᱭᱩᱴᱩᱵᱽ ᱪᱮᱱᱮᱞ ᱪᱟᱞᱟᱣ ᱵᱟᱹᱵᱩ ᱠᱚᱲᱟ ᱟᱞᱚᱯᱮ ᱫᱷᱚᱢᱠᱟᱣᱮ ᱛᱟᱵᱚᱱᱟ᱾ ᱫᱷᱚᱢᱠᱟᱣ ᱠᱟᱛᱮ ᱟᱵᱚ ᱪᱮᱫ ᱦᱚᱸ ᱞᱟᱵᱷ ᱵᱟᱹᱱᱩᱜ ᱟᱠᱟᱫᱼᱟ, ᱪᱮᱫ ᱦᱚᱸ ᱞᱟᱵᱷ ᱵᱟᱹᱱᱩᱜ ᱟᱠᱟᱫᱼᱟ᱾ ᱵᱚᱨᱚᱝ ᱱᱩᱭ ᱵᱟᱹᱵᱩ ᱠᱚᱲᱟ ᱫᱮᱵᱚᱱ ᱥᱟᱨᱦᱟᱣᱮ ᱢᱟ, ᱫᱮᱵᱚᱱ ᱜᱚᱲᱚᱣᱟᱭ ᱢᱟ᱾ ᱱᱚᱝᱠᱟᱱᱟᱜ ᱠᱟᱛᱷᱟ ᱟᱨᱦᱚᱸᱭ ᱥᱩᱨ ᱚᱰᱚᱠ ᱢᱟ ᱟᱡᱟᱜ ᱚᱱᱛᱚᱨ ᱠᱷᱚᱱ᱾ ᱫᱤᱥᱚᱢ ᱨᱮ ᱟᱵᱚ ᱡᱟᱦᱟᱸ ᱛᱤᱱᱟᱹᱜ ᱜᱮ ᱠᱚᱲᱟ ᱜᱤᱫᱽᱨᱟᱹ ᱠᱚ ᱢᱮᱱᱟᱜ ᱟᱠᱟᱫ ᱠᱚᱣᱟ, ᱡᱚᱛᱚ ᱠᱚ ᱪᱮᱸᱜᱷᱟᱜ ᱢᱟ, ᱡᱚᱛᱚ ᱠᱚ ᱪᱮᱛᱱᱟᱜ ᱢᱟ, ᱡᱮ ᱦᱤᱡᱩᱜ ᱠᱟᱱ ᱫᱤᱱ ᱨᱮ ᱱᱚᱝᱠᱟ ᱵᱮᱵᱟᱹᱲᱤᱡ ᱟᱞᱚ ᱠᱚ ᱠᱟᱹᱢᱤ ᱢᱟ᱾ ᱡᱩᱫᱤ ᱱᱚᱝᱠᱟᱱᱟᱜ ᱠᱟᱛᱷᱟ ᱨᱮ ᱵᱮᱢᱟᱱ ᱠᱚᱲᱟ, ᱤᱭᱩᱴᱩᱵᱽ ᱪᱮᱱᱮᱞ ᱪᱟᱞᱟᱣ ᱵᱟᱹᱵᱩ ᱠᱚᱲᱟ ᱵᱚ ᱫᱷᱚᱢᱠᱟᱣᱮ ᱜᱮᱭᱟ, ᱨᱩᱦᱤᱫ ᱮ ᱜᱮᱭᱟ ᱵᱚ, ᱯᱷᱳᱱ ᱵᱚ ᱨᱮᱡᱮ ᱜᱮᱭᱟ, ᱮᱱᱠᱷᱟᱱ ᱵᱮᱢᱟᱱ ᱠᱚᱲᱟ, ᱤᱭᱩᱴᱩᱵᱽ ᱪᱮᱱᱮᱞ ᱪᱟᱞᱟᱣ ᱵᱟᱹᱵᱩ ᱠᱚᱲᱟ ᱪᱮᱫ ᱮ ᱩᱭᱦᱟᱹᱨᱟ? ᱡᱮ ᱱᱤᱛ ᱱᱚᱣᱟ ᱥᱚᱢᱚᱭ ᱨᱮ ᱡᱟᱦᱟᱸᱭ ᱯᱟᱹᱯᱤ ᱠᱟᱱᱟᱭ, ᱡᱟᱦᱟᱸᱭ ᱯᱟᱯᱮ ᱠᱟᱹᱢᱤᱭᱟ, ᱩᱱᱤᱜᱮ ᱱᱚᱣᱟ ᱫᱤᱥᱚᱢ ᱨᱮ ᱠᱷᱩᱞᱮ ᱟᱢᱮ ᱫᱟᱬᱟ ᱫᱟᱲᱮᱭᱟᱜᱼᱟ᱾ ᱢᱮᱱᱠᱷᱟᱱ ᱡᱟᱦᱟᱸᱭ ᱥᱟᱹᱨᱤ ᱥᱟᱞᱟᱜ, ᱥᱚᱛᱭᱚ ᱥᱟᱞᱟᱜ ᱮ ᱥᱟᱶ ᱠᱟᱛᱮ ᱢᱟᱲᱟᱝ ᱥᱮᱫ ᱮ ᱞᱟᱦᱟᱜᱼᱟ, ᱡᱮ ᱥᱟᱹᱨᱤ ᱞᱟᱹᱜᱤᱫ ᱮ ᱪᱷᱩᱴᱟᱹᱜᱼᱟ, ᱛᱚᱵᱮ ᱩᱱᱤ ᱫᱚ ᱫᱤᱥᱚᱢ ᱨᱮ, ᱫᱩᱱᱤᱭᱟᱹ ᱨᱮ, ᱟᱵᱚ ᱥᱚᱢᱟᱡᱽ ᱨᱮ ᱵᱟᱭ ᱛᱤᱥᱴᱟᱹᱜᱼᱟ ᱢᱮᱱᱛᱮ ᱱᱚᱣᱟᱭ ᱩᱭᱦᱟᱹᱨᱟ᱾ ᱡᱩᱫᱤ ᱱᱚᱝᱠᱟ ᱜᱮ ᱨᱚᱜᱚᱲ ᱮᱥᱮᱫ ᱟᱠᱟᱵᱚ ᱛᱟᱦᱮᱱᱟ, ᱫᱷᱚᱢᱠᱟᱣ ᱟᱠᱟᱵᱚ ᱛᱟᱦᱮᱱᱟ, ᱴᱚᱨᱪᱚᱨ ᱟᱠᱟᱵᱚ ᱛᱟᱦᱮᱱᱟ, ᱮᱱᱠᱷᱟᱱ ᱵᱮᱢᱟᱱ ᱠᱚᱲᱟ ᱵᱟᱹᱵᱩ ᱠᱚᱲᱟ ᱦᱚᱸ ᱱᱚᱣᱟᱭ ᱢᱮᱱᱟ, ᱤᱧ ᱦᱚᱸ ᱮᱴᱟᱜ ᱦᱚᱲᱤᱡ ᱦᱚᱯᱚᱱ ᱮᱨᱟ ᱵᱮᱵᱟᱹᱲᱤᱡ ᱤᱧ ᱠᱟᱹᱢᱤᱭᱟ, ᱮᱴᱟᱜ ᱦᱚᱲᱤᱡ ᱦᱚᱯᱚᱱ ᱮᱨᱟ ᱢᱤᱥᱨᱟ ᱥᱟᱞᱟᱜ ᱵᱮᱵᱟᱹᱲᱤᱡ ᱤᱧ ᱠᱟᱹᱢᱤᱭᱟ, ᱪᱮᱫᱟᱜ ᱥᱮ ᱚᱱᱟ ᱨᱮᱫᱚ ᱦᱚᱲ ᱠᱚ ᱥᱟᱯᱳᱨᱴᱤᱧ ᱜᱮᱭᱟ ᱛᱚ, ᱦᱚᱲ ᱠᱚ ᱥᱟᱯᱳᱨᱴᱤᱧ ᱜᱮᱭᱟ᱾ ᱪᱤᱠᱟᱛᱮ? ᱱᱤᱛᱚᱜ ᱡᱟᱦᱟᱸ ᱛᱤᱱᱟᱹᱜ ᱯᱟᱹᱯᱤ, ᱡᱟᱦᱟᱸ ᱛᱤᱱᱟᱹᱜ ᱨᱟᱠᱠᱷᱚᱥ ᱠᱚ ᱵᱟᱹᱲᱤᱡ ᱠᱚ ᱠᱟᱹᱢᱤ ᱟᱠᱟᱫ ᱫᱚ, ᱩᱱᱠᱩ ᱥᱟᱯᱳᱨᱴ ᱨᱮ ᱡᱟᱦᱟᱸ ᱵᱚ ᱧᱮᱞᱚᱜ ᱠᱟᱱ ᱫᱚ, ᱱᱚᱣᱟ ᱜᱮ ᱫᱤᱥᱚᱢ ᱨᱮ ᱢᱮᱥᱮᱡᱽ ᱮ ᱯᱟᱥᱱᱟᱣᱟ ᱡᱮ ᱡᱟᱦᱟᱸᱭ ᱡᱟᱦᱟᱸᱭ ᱠᱚ ᱯᱟᱹᱯᱤ, ᱡᱟᱦᱟᱸᱭ ᱡᱟᱦᱟᱸᱭ ᱠᱚ ᱨᱟᱠᱷᱮᱥ, ᱡᱟᱦᱟᱸᱭ ᱠᱚ ᱡᱚ ᱵᱟᱹᱲᱤᱡ ᱠᱚ ᱠᱟᱹᱢᱤ ᱫᱚ, ᱩᱱᱠᱩ ᱫᱚ ᱥᱟᱨᱦᱟᱣ, ᱥᱟᱯᱳᱨᱴ, ᱜᱚᱲᱚ ᱠᱚ ᱧᱟᱢᱟ᱾ ᱢᱮᱱᱠᱷᱟᱱ ᱡᱟᱦᱟᱸᱭ ᱠᱩᱲᱤ ᱜᱤᱫᱽᱨᱟᱹ ᱞᱟᱹᱜᱤᱫ ᱱᱮᱭᱟᱭ ᱟᱥᱚᱜᱼᱟ, ᱱᱮᱭᱟᱭ ᱠᱷᱚᱡᱚᱜᱼᱟ, ᱢᱟᱝ ᱮ ᱫᱚᱦᱚᱭᱟ, ᱛᱚᱵᱮ ᱩᱱᱤ ᱫᱚ ᱮᱴᱠᱮᱴᱚᱬᱮ ᱦᱚᱸ ᱥᱟᱢᱟᱝ ᱛᱮ ᱯᱟᱲᱟᱣᱟᱭᱟ᱾ ᱠᱩᱲᱤ ᱜᱤᱫᱽᱨᱟᱹ ᱥᱟᱞᱟᱜ ᱡᱟᱦᱟᱸ ᱵᱟᱹᱲᱤᱡ ᱢᱟ ᱦᱩᱭᱮᱱ ᱜᱮᱭᱟ, ᱢᱮᱱᱠᱷᱟᱱ ᱡᱟᱦᱟᱸᱭ ᱩᱱᱤ ᱤᱫᱤ ᱠᱟᱛᱮ ᱟᱣᱟᱡᱽ ᱟᱲᱟᱝ ᱮ ᱨᱟᱠᱟᱵᱟ, ᱩᱱᱤ ᱥᱟᱞᱟᱜ ᱛᱮᱦᱚᱸ ᱱᱚᱝᱠᱟ ᱱᱟᱦᱟᱪᱟᱨ ᱦᱩᱭᱩᱜᱼᱟ ᱢᱮᱱᱛᱮ ᱟᱡᱟᱜ ᱢᱚᱱᱮ ᱨᱮᱦᱚᱸ ᱱᱚᱣᱟᱭ ᱩᱭᱦᱟᱹᱨᱟ᱾ ᱛᱚᱵᱮ ᱚᱱᱟᱛᱤᱧ ᱢᱮᱱᱟ ᱡᱮ ᱱᱚᱝᱠᱟᱱ ᱠᱚᱲᱟ ᱜᱤᱫᱽᱨᱟᱹ ᱠᱚᱫᱚ ᱥᱟᱨᱦᱟᱣ ᱮᱢᱟ ᱠᱚᱢᱟ, ᱡᱮᱢᱚᱱ ᱱᱩᱭ ᱞᱮᱠᱟᱱ ᱠᱚᱲᱟ ᱜᱤᱫᱽᱨᱟᱹ ᱟᱹᱛᱩ ᱟᱹᱛᱩ ᱨᱮᱠᱚ ᱡᱟᱱᱟᱢᱚᱜ ᱢᱟ᱾ ᱛᱚᱵᱮ ᱟᱵᱚ ᱢᱟ ᱚᱠᱛᱚ ᱵᱟᱝ ᱚᱰᱚᱠᱚᱜ ᱛᱟᱵᱚᱱᱟ, ᱥᱚᱢᱚᱭ ᱵᱟᱝ ᱠᱩᱲᱟᱹᱜ ᱛᱟᱵᱚᱱᱟ᱾ ᱟᱵᱚ ᱟᱹᱛᱩ ᱫᱤᱥᱚᱢ ᱨᱮ ᱠᱚᱲᱟ ᱜᱤᱫᱽᱨᱟᱹ ᱟᱞᱚ ᱠᱚ ᱵᱟᱹᱲᱤᱡᱚᱜ ᱢᱟ, ᱥᱚᱡᱷᱮ ᱱᱟᱯᱟᱭ ᱰᱟᱦᱟᱨ ᱛᱮᱠᱚ ᱥᱮᱱᱚᱜ ᱢᱟ, ᱱᱚᱝᱠᱟᱱᱟᱜ ᱠᱟᱛᱷᱟ ᱮᱢ ᱞᱟᱹᱜᱤᱫ, ᱱᱚᱝᱠᱟᱱᱟᱜ ᱠᱟᱛᱷᱟ ᱞᱟᱹᱭ ᱵᱩᱡᱷᱟᱹᱣ ᱞᱟᱹᱜᱤᱫ ᱟᱵᱚᱣᱟᱜ ᱥᱚᱢᱚᱭ ᱚᱠᱛᱚ ᱵᱟᱝ ᱠᱩᱲᱟᱹᱜᱼᱟ᱾ ᱛᱚᱵᱮ ᱛᱮᱦᱮᱧ ᱡᱟᱦᱟᱸ ᱡᱚᱢᱮᱜᱼᱟ ᱪᱮ ᱵᱟᱝᱟ, ᱟᱡᱟᱜ ᱚᱲᱟᱜ ᱯᱚᱨᱤᱵᱟᱨ ᱚᱠᱟ ᱞᱮᱠᱟ ᱪᱟᱞᱟᱜ ᱠᱟᱱᱟ ᱪᱮ ᱵᱟᱝᱟ, ᱚᱱᱟ ᱢᱟ ᱵᱟᱵᱚ ᱵᱟᱲᱟᱭᱟ, ᱢᱮᱱᱠᱷᱟᱱ ᱱᱚᱣᱟ ᱵᱚ ᱵᱟᱲᱟᱭᱮᱜᱼᱟ, ᱥᱟᱶᱛᱟ ᱞᱟᱹᱜᱤᱫ, ᱥᱚᱢᱟᱡᱽ ᱞᱟᱹᱜᱤᱫ ᱟᱹᱰᱤ ᱫᱟᱢᱟᱱᱟᱜ ᱠᱟᱛᱷᱟᱭ ᱞᱟᱹᱭ ᱥᱚᱫᱚᱨ ᱥᱟᱢᱟᱝ ᱠᱟᱜᱼᱟ, ᱡᱟᱦᱟᱸᱛᱮ ᱠᱷᱟᱴᱚ ᱥᱚᱢᱚᱭ, ᱠᱚᱢ ᱥᱚᱢᱚᱭ, ᱦᱩᱰᱤᱧ ᱵᱷᱤᱰᱤᱭᱳ ᱨᱮᱦᱚᱸ ᱟᱹᱰᱤ ᱥᱟᱨᱦᱟᱣᱟᱱᱟᱜ, ᱟᱹᱰᱤ ᱡᱚᱛᱷᱟᱛᱟᱱᱟᱜ, ᱟᱹᱰᱤ ᱫᱟᱢᱟᱱᱟᱜ ᱠᱟᱛᱷᱟᱭ ᱞᱟᱹᱭ ᱥᱚᱫᱚᱨ ᱥᱟᱢᱟᱝ ᱠᱟᱜᱼᱟ᱾ ᱛᱚᱵᱮ ᱫᱮ, ᱟᱵᱚᱣᱟᱜ ᱚᱠᱛᱚ ᱵᱟᱹᱱᱩᱜ ᱟᱠᱟᱫ ᱨᱮᱦᱚᱸ, ᱟᱵᱚᱣᱟᱜ ᱥᱚᱢᱚᱭ ᱵᱟᱹᱱᱩᱜ ᱟᱠᱟᱫ ᱨᱮᱦᱚᱸ, ᱱᱩᱭ ᱵᱚ ᱥᱟᱨᱦᱟᱣᱮ ᱢᱟ ᱟᱨ ᱱᱩᱭ ᱪᱮᱛᱟᱱ ᱨᱮ ᱮᱴᱠᱮᱴᱚᱬᱮ ᱱᱟᱦᱟᱪᱟᱨ ᱞᱟᱹᱜᱤᱫ ᱠᱩᱨᱩᱢᱩᱴᱩ ᱟᱞᱚᱵᱚ ᱪᱷᱩᱴᱟᱹᱜ ᱢᱟ, ᱪᱮ ᱯᱷᱳᱱ ᱨᱮᱡ ᱠᱟᱛᱮ ᱫᱷᱚᱢᱠᱟᱣ ᱫᱷᱚᱢᱠᱤ, ᱣᱟᱨᱱᱤᱝ ᱮᱢᱚᱜ ᱟᱞᱚᱵᱚᱱ ᱪᱷᱩᱴᱟᱹᱜ ᱢᱟ᱾ ᱟᱨ ᱵᱟᱝᱠᱷᱟᱱ ᱟᱵᱚ ᱛᱟᱞᱟᱨᱮ ᱱᱚᱝᱠᱟ ᱵᱟᱹᱲᱤᱡ ᱚᱢᱚᱱᱚᱜᱼᱟ, ᱡᱟᱦᱟᱸ ᱫᱚ ᱵᱟᱹᱲᱤᱡ ᱦᱚᱲ ᱵᱚ ᱥᱟᱯᱳᱨᱴ ᱞᱮᱠᱚ ᱠᱷᱟᱱ ᱵᱟᱹᱲᱤᱡ ᱦᱚᱲ ᱠᱚᱜᱮ ᱠᱚ ᱵᱟᱹᱲᱛᱤ ᱥᱟᱜᱟᱞ ᱥᱟᱜᱟᱞᱚᱜᱼᱟ, ᱟᱨ ᱡᱟᱦᱟᱸᱭ ᱵᱮᱥᱮ ᱩᱭᱦᱟᱹᱨᱟ ᱩᱱᱠᱩ ᱫᱚᱠᱚ ᱠᱚᱢᱚᱜᱼᱟ᱾ ᱮᱱᱠᱷᱟᱱ ᱟᱵᱚ ᱫᱚ ᱨᱟᱠᱷᱚᱥ ᱡᱟᱱᱟᱢ ᱞᱟᱹᱜᱤᱫ ᱜᱮ, ᱨᱟᱠᱷᱚᱥ ᱠᱚ ᱠᱩᱥᱤᱭᱟᱠᱚ ᱞᱟᱹᱜᱤᱫ ᱜᱮ ᱱᱚᱣᱟ ᱟᱵᱚᱣᱟᱜ ᱵᱤᱪᱟᱹᱨ ᱫᱚᱵᱚ ᱥᱟᱢᱟᱝᱟ ᱢᱮᱱᱛᱮ ᱫᱤᱥᱚᱢ ᱨᱮ ᱱᱚᱣᱟ ᱜᱮ ᱢᱮᱥᱮᱡᱽ ᱯᱟᱥᱱᱟᱜᱼᱟ᱾ ᱛᱚᱵᱮ ᱢᱟ ᱱᱚᱝᱠᱟ ᱟᱞᱚ ᱦᱩᱭᱩᱜ ᱢᱟ, ᱟᱨ ᱱᱩᱭ ᱵᱟᱹᱵᱩ ᱠᱚᱲᱟ ᱫᱮᱵᱚᱱ ᱜᱚᱲᱚᱣᱟᱭ ᱢᱟ᱾ ᱢᱟᱹᱡᱷᱤ ᱵᱟᱵᱟ ᱠᱚ ᱡᱟᱦᱟᱸ ᱛᱤᱱᱟᱹᱜ ᱢᱮᱱᱟᱜ ᱟᱠᱟᱫ ᱯᱮᱭᱟ, ᱚᱱᱟ ᱟᱹᱛᱩ ᱨᱮ ᱡᱟᱦᱟᱸ ᱛᱤᱱᱟᱹᱜ ᱜᱮ ᱵᱟᱹᱲᱤᱡ ᱢᱚᱱᱮ ᱠᱟᱛᱮ ᱵᱚ ᱫᱷᱚᱢᱠᱟ ᱫᱷᱚᱢᱠᱤ ᱠᱟᱱᱟ, ᱱᱟᱥᱮᱱᱟᱜ ᱵᱚ ᱩᱭᱦᱟᱹᱨ ᱢᱟ᱾ ᱮᱴᱟᱜ ᱦᱚᱲᱤᱡ ᱢᱤᱥᱨᱟ, ᱮᱴᱟᱜ ᱦᱚᱲᱤᱡ ᱦᱚᱯᱚᱱ ᱮᱨᱟ, ᱱᱤᱡᱮᱨᱤᱡ ᱦᱚᱯᱚᱱ ᱮᱨᱟ ᱩᱯᱨᱩᱢ ᱮᱢ ᱠᱟᱛᱮ ᱫᱮ ᱱᱟᱦᱟᱜ ᱵᱚ ᱟᱹᱱᱤ ᱵᱷᱟᱹᱵᱤ ᱢᱟ, ᱡᱚᱛᱚᱣᱟᱜ ᱵᱚ ᱴᱷᱤᱠᱟᱹ ᱫᱟᱲᱮᱭᱟᱜᱼᱟ᱾ ᱛᱚᱵᱮ ᱢᱟ, ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱫᱩᱠ ᱥᱟᱛᱞᱟᱜ ᱛᱮ ᱤᱧᱟᱹᱜ ᱵᱟᱨ ᱠᱟᱛᱷᱟᱧ ᱥᱚᱫᱚᱨ ᱥᱟᱢᱟᱝ ᱮᱫ ᱛᱟᱵᱚᱱᱟ ᱡᱮ ᱵᱟᱹᱵᱩ ᱠᱚᱲᱟ ᱫᱚᱭ ᱵᱮᱥ ᱜᱮᱭᱟ, ᱟᱡᱟᱜ ᱩᱭᱦᱟᱹᱨ ᱵᱤᱪᱟᱹᱨ ᱱᱟᱯᱟᱭ ᱜᱮᱭᱟ, ᱟᱵᱚ ᱥᱟᱶᱛᱟ ᱞᱟᱹᱜᱤᱫ, ᱟᱵᱚ ᱥᱚᱢᱟᱡᱽ ᱞᱟᱹᱜᱤᱫ, ᱟᱵᱚᱨᱮᱱ ᱠᱚᱲᱟ ᱜᱤᱫᱽᱨᱟᱹ ᱠᱚ ᱞᱟᱹᱜᱤᱫ ᱛᱮ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱵᱚ ᱠᱮᱪᱮᱫ ᱩᱰᱩᱠᱮᱜᱼᱟ᱾ ᱡᱟᱦᱟᱸᱭ ᱠᱚ ᱡᱩᱫᱤ ᱪᱮᱱᱮᱞ ᱨᱮᱯᱮ ᱱᱟᱣᱟ ᱜᱮ ᱠᱷᱟᱱ, ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱸ ᱠᱚᱜ ᱛᱟᱵᱚᱱ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱫᱮ ᱞᱟᱭᱤᱠ ᱧᱚᱜ ᱛᱟᱨᱟ ᱠᱟᱜ ᱛᱟᱵᱚᱱ ᱯᱮ, ᱟᱨ ᱟᱯᱮ ᱨᱮᱱ ᱜᱟᱛᱮ ᱠᱚᱴᱷᱮᱱ ᱫᱮ ᱥᱮᱭᱟᱨ, ᱥᱮᱱᱰ, ᱡᱷᱟᱨᱟᱣ ᱯᱟᱥᱱᱟᱣ ᱧᱚᱜ ᱠᱟᱛᱟ ᱵᱚᱱ ᱯᱮ᱾ ᱢᱟ ᱮᱱᱠᱷᱟᱱ ᱥᱟᱱᱟᱢ ᱠᱚ ᱢᱩᱪᱟᱹᱫ ᱚᱠᱛᱚ ᱨᱮ ᱫᱚᱦᱲᱟ ᱛᱮ ᱡᱚᱦᱟᱨ᱾